ଆଦିବାସୀ ଏକତା ଜିନ୍ଦାବାଦ। ଆମେ ନ୍ୟାୟ ଚାହୁଁ, ନ୍ୟାୟ ଚାହୁଁ। ଆଦିବାସୀ ନ୍ୟାୟ ଚାହେଁ, ନ୍ୟାୟ ଚାହେଁ। ଆଦିବାସୀ ଏକତା ଜିନ୍ଦାବାଦ। ମୟୂରଭଞ୍ଜ ଏକତା ଜିନ୍ଦାବାଦ। ମୟୂରଭଞ୍ଜ ଆଦିବାସୀ ଏକତା ଜିନ୍ଦାବାଦ। ᱡᱚᱦᱟᱨ᱾ ᱢᱟ ᱡᱚᱛᱚ ᱠᱚᱜᱮ ᱡᱚᱦᱟᱨ, ᱛᱟᱦᱞᱮ ᱪᱷᱩᱴᱟᱹᱣ ᱠᱚᱜᱼᱟ ᱵᱚ ᱛᱮᱦᱮᱧ᱾ ᱜᱚᱢᱠᱮ ᱛᱟᱹᱠᱤᱱ ᱡᱟᱦᱟᱸ ᱠᱤᱱ ᱢᱮᱱ ᱠᱮᱜᱼᱟ, ᱛᱮᱦᱮᱧ ᱫᱚ ᱡᱤᱱᱫᱟᱵᱟᱫ᱾ ᱟᱹᱫᱤᱵᱟᱹᱥᱤ ᱮᱠᱚᱛᱟ ᱡᱤᱱᱫᱟᱵᱟᱫ᱾ ଆମେ ନ୍ୟାୟ ଚାହୁଁ, ନ୍ୟାୟ ଚାହୁଁ। ଆଦିବାସୀ ନ୍ୟାୟ ଚାହେଁ, ନ୍ୟାୟ ଚାହେଁ। ଆଦିବାସୀ ଏକତା ଜିନ୍ଦାବାଦ। ମୟୂରଭଞ୍ଜ ଏକତା ଜିନ୍ଦାବାଦ। ମୟୂରଭଞ୍ଜ ଆଦିବାସୀ ଏକତା ଜିନ୍ଦାବାଦ। ᱡᱚᱦᱟᱨ᱾ ᱢᱟ ᱡᱚᱛᱚ ᱠᱚᱜᱮ ᱡᱚᱦᱟᱨ, ᱛᱟᱦᱞᱮ ᱪᱷᱩᱴᱟᱹᱣ ᱠᱚᱜᱼᱟ ᱵᱚ ᱛᱮᱦᱮᱧ᱾ ᱜᱚᱢᱠᱮ ᱛᱟᱹᱠᱤᱱ ᱡᱟᱦᱟᱸ ᱠᱤᱱ ᱢᱮᱱ ᱠᱮᱜᱼᱟ, ᱛᱮᱦᱮᱧ ᱫᱚ ᱱᱚᱣᱟ ᱟᱹᱫᱤᱵᱟᱹᱥᱤ ᱮᱠᱚᱛᱟ ᱢᱚᱧᱪᱚ ᱨᱮ ᱱᱚᱰᱮ ᱥᱟᱯᱳᱨᱴ ᱮᱢ ᱞᱟᱹᱜᱤᱫ ᱠᱤᱱ ᱦᱮᱡ ᱟᱠᱟᱱᱟ᱾ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ᱾ ᱜᱚᱢᱠᱮ, ᱱᱚᱣᱟ ᱡᱟᱦᱟᱸ 48 ᱜᱷᱚᱱᱴᱟ ᱵᱚᱱᱫᱷ ᱨᱮᱱᱟᱜ ᱰᱟᱠᱨᱟ, ᱟᱹᱵᱤᱱ ᱪᱮᱫ ᱵᱤᱱ ᱢᱮᱱᱟ? ᱛᱮᱦᱮᱧ ᱡᱟᱦᱟᱸ 48 ᱜᱷᱚᱱᱴᱟ ᱨᱮᱱᱟᱜ ᱡᱟᱦᱟᱸ ᱵᱚᱱᱫᱷ ᱨᱮᱱᱟᱜ ᱰᱟᱠᱨᱟ ᱢᱮᱱᱟᱜᱼᱟ, ᱟᱨ ᱱᱚᱣᱟ ᱡᱳᱨᱥᱳᱨ ᱦᱩᱭᱩᱜ ᱫᱚᱨᱠᱟᱨ ᱠᱟᱱᱟ᱾ ᱪᱮᱫᱟᱜ ᱥᱮ ᱫᱤᱱᱟᱹᱢ ᱦᱤᱞᱳᱜ ᱱᱚᱝᱠᱟ ᱟᱵᱚ ᱪᱮᱛᱟᱱ ᱨᱮ ᱱᱟᱦᱟᱪᱟᱨ, ᱚᱛᱛᱟᱪᱟᱨ ᱧᱮᱞ ᱦᱤᱡᱩᱜ ᱠᱟᱱᱟ, ᱢᱮᱱᱠᱷᱟᱱ ᱯᱩᱞᱤᱥ ᱯᱨᱚᱥᱟᱥᱚᱱ ᱠᱚ ᱱᱚᱝᱠᱟᱱᱟᱜ ᱠᱟᱹᱢᱤ ᱠᱚ ᱠᱟᱹᱢᱤ ᱠᱟᱱᱟ, ᱡᱟᱦᱟᱸ ᱫᱚ ᱟᱵᱚ ᱱᱮᱭᱟᱭ ᱱᱟᱯᱟᱭ ᱛᱮ ᱵᱟᱵᱚ ᱧᱟᱢ ᱫᱟᱲᱮᱭᱟᱜ ᱠᱟᱱᱟ᱾ ᱛᱚᱵᱮ ᱛᱮᱦᱮᱧ ᱡᱟᱦᱟᱸ ᱛᱤᱱᱟᱹᱜ ᱠᱚ ᱦᱮᱡ ᱟᱠᱟᱱ ᱛᱟᱵᱚᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱛᱚᱵᱮ ᱱᱚᱣᱟ ᱡᱩᱢᱤᱫ ᱦᱟᱯᱮᱱ ᱫᱤᱱ ᱞᱟᱹᱜᱤᱫ ᱱᱚᱝᱠᱟ ᱜᱮ ᱫᱚᱦᱚ ᱠᱮᱴᱮᱡ ᱫᱚᱦᱚ ᱫᱚᱨᱠᱟᱨ ᱠᱟᱱᱟ᱾ ᱟᱨ ᱡᱟᱦᱟᱸᱭ ᱡᱟᱦᱟᱸᱭ ᱠᱚ ᱟᱵᱚ ᱪᱮᱛᱟᱱ ᱨᱮ ᱟᱵᱚ ᱥᱟᱞᱟᱜ ᱱᱟᱦᱟᱪᱟᱨ ᱠᱚ ᱠᱟᱹᱢᱤ ᱠᱟᱱᱟ, ᱩᱱᱠᱩ ᱫᱚ ᱠᱚᱴᱷᱳᱨ ᱠᱚᱴᱷᱳᱨ ᱫᱚᱱᱰᱚ ᱮᱢᱚᱜ ᱫᱚᱨᱠᱟᱨ ᱠᱟᱱᱟ᱾ ᱟᱨ ᱛᱮᱦᱮᱧ ᱥᱩᱢᱩᱝ ᱫᱚ ᱵᱟᱝᱟ, ᱡᱟᱦᱟᱸᱭ ᱥᱟᱞᱟᱜ ᱜᱮ ᱱᱚᱝᱠᱟᱱᱟᱜ ᱮᱴᱠᱮᱴᱚᱬᱮ ᱱᱟᱦᱟᱪᱟᱨ ᱦᱩᱭᱩᱜᱼᱟ, ᱛᱚᱵᱮ ᱱᱚᱝᱠᱟ ᱜᱮᱵᱚ ᱦᱤᱡᱩᱜ ᱢᱟ᱾ ᱟᱨ ᱟᱵᱚᱣᱟᱜ ᱡᱟᱦᱟᱸ ᱟᱸᱥ ᱛᱟᱵᱚᱱ ᱢᱮᱱᱟᱜᱼᱟ, ᱟᱵᱚ ᱡᱟᱦᱟᱸ ᱱᱮᱭᱟᱭ ᱵᱚ ᱠᱷᱚᱡᱚᱜ ᱠᱟᱱᱟ, ᱱᱚᱣᱟ ᱡᱮᱢᱚᱱ ᱟᱵᱚ ᱵᱚ ᱧᱟᱢ ᱫᱟᱲᱮᱭᱟᱜ ᱢᱟ᱾ ᱜᱚᱢᱠᱮ, ᱧᱮᱞ ᱵᱤᱱ, ᱟᱹᱫᱤᱵᱟᱹᱥᱤ ᱡᱟᱦᱟᱸ ᱪᱮ ᱱᱚᱣᱟ ᱟᱵᱚ ᱡᱟᱦᱟᱸ ᱵᱤᱡᱮᱯᱤ ᱥᱚᱨᱠᱟᱨ ᱟᱹᱫᱤᱵᱟᱹᱥᱤ ᱟᱹᱰᱤ ᱠᱚᱢᱡᱩᱨᱤ ᱵᱷᱟᱹᱵᱤᱭᱮᱫ ᱵᱚᱱᱟᱭ, ᱟᱹᱵᱤᱱ ᱚᱱᱟ ᱵᱟᱨᱮᱛᱮ ᱪᱮᱫ ᱵᱤᱱ ᱢᱮᱱᱟ? ᱥᱚᱨᱠᱟᱨ ᱢᱮᱱ ᱞᱮᱠᱷᱟᱱ ᱡᱚᱛᱚ ᱜᱮᱠᱚ ᱴᱷᱤᱠᱟ ᱟᱨ ᱵᱟᱠᱷᱟᱱ ᱡᱚᱛᱚ ᱜᱮᱠᱚ ᱵᱟᱹᱲᱤᱡᱟ᱾ ᱥᱚᱨᱠᱟᱨ ᱫᱚ ᱟᱠᱚ ᱟᱠᱚ ᱵᱷᱤᱛᱤᱨ ᱨᱮᱫᱚ ᱥᱟᱹᱜᱟᱹᱭ ᱫᱚ ᱱᱟᱯᱟᱭ ᱠᱚ ᱫᱚᱦᱚᱭᱮᱫᱼᱟ, ᱢᱮᱱᱠᱷᱟᱱ ᱟᱵᱚ ᱥᱚᱨᱠᱟᱨ ᱛᱟᱭᱚᱢ ᱨᱮ ᱡᱟᱦᱟᱸ ᱫᱚ ᱡᱷᱩᱞᱩᱝ ᱡᱷᱩᱞᱩᱝ ᱵᱚ ᱫᱟᱹᱲ ᱵᱟᱲᱟᱭ ᱠᱟᱱᱟ, ᱟᱵᱚᱣᱟᱜ ᱜᱮ ᱴᱷᱤᱠᱟᱹᱱ ᱵᱟᱹᱱᱩᱜᱼᱟ᱾ ᱛᱮᱦᱮᱧ ᱫᱚ ᱵᱤᱡᱮᱯᱤ ᱡᱩᱫᱤ ᱵᱟᱹᱲᱤᱡᱚᱜ ᱠᱟᱱᱟᱭ, ᱟᱵᱚ ᱡᱩᱫᱤ ᱥᱟᱱᱟᱢ ᱦᱚᱲ ᱵᱚ ᱴᱷᱤᱠᱚᱜᱼᱟ, ᱮᱱᱠᱷᱟᱱ ᱵᱤᱡᱮᱯᱤ ᱦᱚᱸᱭ ᱴᱷᱤᱠᱚᱜ ᱜᱮᱭᱟ᱾ ᱡᱟᱦᱟᱸᱭ ᱜᱮ ᱯᱟᱨᱴᱤ ᱵᱚ ᱢᱮᱱ, ᱯᱟᱨᱴᱤ ᱫᱚ ᱡᱚᱛᱚ ᱜᱮᱠᱚ ᱴᱷᱤᱠᱚᱜᱼᱟ, ᱢᱮᱱᱠᱷᱟᱱ ᱟᱵᱚ ᱡᱟᱦᱟᱸ ᱛᱤᱱᱟᱹᱜ ᱯᱟᱵᱽᱞᱤᱠ ᱢᱮᱱᱟᱜ ᱟᱠᱟᱫ ᱵᱚᱱᱟ, ᱟᱵᱚ ᱴᱷᱤᱠᱚᱜ ᱫᱚᱨᱠᱟᱨ ᱠᱟᱱᱟ᱾ ᱛᱚᱵᱮ ᱡᱟᱦᱟᱸᱭ ᱡᱩᱫᱤ ᱟᱵᱚᱣᱟᱜ ᱦᱚᱠ ᱞᱟᱹᱜᱤᱫ, ᱟᱵᱚ ᱱᱮᱭᱟᱭ ᱞᱟᱹᱜᱤᱫ ᱵᱟᱭ ᱪᱷᱩᱴᱟᱹᱣᱟ ᱟᱨ ᱟᱵᱚ ᱪᱮᱛᱟᱱ ᱨᱟᱠᱟᱵ ᱠᱟᱛᱮ ᱡᱩᱫᱤ ᱟᱵᱚ ᱪᱮᱛᱟᱱ ᱥᱮᱫ ᱠᱷᱚᱱ ᱵᱟᱭ ᱧᱮᱞ ᱵᱚᱱᱟ, ᱛᱚᱵᱮ ᱩᱱᱤ ᱜᱤᱨᱟᱹᱣ ᱞᱟᱹᱜᱤᱫ ᱛᱮ, ᱩᱱᱤ ᱟᱬᱜᱚ ᱞᱟᱹᱜᱤᱫ ᱛᱮ ᱟᱵᱚ ᱱᱚᱝᱠᱟ ᱜᱮ ᱮᱠᱚᱛᱟ ᱦᱩᱭᱩᱜ ᱫᱚᱨᱠᱟᱨ ᱠᱟᱱᱟ᱾ ᱛᱚᱵᱮ ᱵᱤᱡᱮᱯᱤ ᱥᱚᱨᱠᱟᱨ ᱡᱟᱦᱟᱸ ᱛᱤᱱᱟᱹᱜ ᱠᱟᱹᱢᱤ ᱠᱟᱱᱟ, ᱟᱹᱰᱤ ᱛᱮᱫ ᱵᱟᱹᱲᱤᱡ ᱮ ᱠᱟᱹᱢᱤ ᱠᱟᱱᱟ᱾ ᱛᱚᱵᱮ ᱡᱟᱦᱟᱸ ᱛᱤᱱᱟᱹᱜ ᱜᱮ ᱵᱤᱡᱮᱯᱤ ᱥᱚᱨᱠᱟᱨ ᱨᱮ ᱟᱵᱚᱨᱮᱱ ᱵᱚᱭᱦᱟ ᱠᱚ ᱜᱟᱞᱟᱝ ᱠᱟᱛᱮ, ᱜᱟᱵᱟᱱ ᱠᱟᱛᱮ ᱟᱨ ᱥᱟᱯᱳᱨᱴ ᱠᱟᱛᱮ ᱢᱮᱱᱟᱜ ᱟᱠᱟᱫ ᱠᱚᱣᱟ, ᱩᱱᱠᱩ ᱦᱚᱸ ᱴᱷᱤᱠᱟᱹ ᱫᱚᱨᱠᱟᱨ ᱠᱟᱱᱟ ᱡᱮ ᱡᱟᱦᱟᱸᱭ ᱥᱚᱨᱠᱟᱨ ᱟᱵᱚ ᱞᱟᱹᱜᱤᱫ ᱵᱟᱭ ᱨᱚᱲ ᱠᱟᱱᱟ, ᱩᱱᱤ ᱜᱤᱨᱟᱹᱣ ᱞᱟᱹᱜᱤᱫ ᱱᱤᱦᱟᱹᱛ ᱪᱮᱥᱴᱟ ᱫᱚᱨᱠᱟᱨ ᱠᱟᱱᱟ᱾ ᱟᱨ ᱟᱵᱚ ᱟᱵᱚ ᱵᱷᱤᱛᱤᱨ ᱨᱮ ᱱᱮᱭᱟᱣ ᱨᱚᱯᱚᱲ ᱛᱟᱦᱮᱱ ᱨᱮᱦᱚᱸ, ᱱᱚᱝᱠᱟᱱᱟᱜ ᱴᱷᱟᱶ ᱨᱮᱫᱚ ᱡᱚᱛᱚ ᱦᱚᱲ ᱡᱩᱢᱤᱫᱚᱜ ᱫᱚᱨᱠᱟᱨ ᱠᱟᱱᱟ᱾ ᱟᱫᱚ ᱟᱹᱞᱤᱧᱟᱜ ᱢᱮᱱ ᱫᱚ ᱱᱚᱣᱟ ᱜᱮ, ᱡᱟᱦᱟᱸᱭ ᱥᱚᱨᱠᱟᱨ ᱟᱵᱚ ᱞᱟᱹᱜᱤᱫ ᱩᱭᱦᱟᱹᱨ ᱵᱷᱟᱵᱽᱱᱟᱭ ᱫᱮᱠᱷᱟᱣᱟ ᱪᱮᱛᱟᱱ ᱢᱚᱱᱮᱛᱮ, ᱟᱨ ᱟᱵᱚ ᱥᱟᱞᱟᱜ ᱱᱮᱭᱟᱭ ᱵᱟᱭ ᱦᱤᱡᱩᱜᱼᱟ, ᱪᱮ ᱟᱵᱚ ᱥᱟᱞᱟᱜ ᱮᱴᱠᱮᱴᱚᱬᱮ ᱦᱩᱭᱩᱜ ᱨᱮᱦᱚᱸ ᱟᱵᱚ ᱵᱟᱭ ᱢᱮᱫ ᱞᱩᱛᱩᱨ ᱟᱵᱚᱱᱟ, ᱛᱚᱵᱮ ᱩᱱᱠᱩ ᱫᱚ ᱜᱤᱨᱟᱹᱣ ᱞᱟᱹᱜᱤᱫ ᱱᱤᱦᱟᱹᱛᱤ ᱫᱚᱨᱠᱟᱨ ᱠᱟᱱ ᱛᱟᱵᱚᱱᱟ ᱜᱚᱢᱠᱮ᱾ ᱟᱭᱢᱟ ᱥᱟᱨᱦᱟᱣ ᱵᱷᱟᱜᱽᱢᱟᱛ ᱜᱚᱢᱠᱮ ᱛᱟᱹᱠᱤᱱ ᱠᱤᱱ ᱢᱮᱱ ᱠᱮᱜᱼᱟ, ᱡᱟᱦᱟᱸ ᱪᱮ ᱟᱵᱚ ᱱᱚᱣᱟ ᱡᱟᱦᱟᱸ ᱢᱟᱹᱡᱷᱤ ᱠᱚᱨᱮᱱ ᱦᱚᱯᱚᱱ ᱠᱚᱠᱚ ᱴᱷᱤᱠᱚᱜ ᱠᱷᱟᱱ ᱫᱚ ᱩᱱᱤ ᱡᱟᱦᱟᱸ ᱱᱩᱠᱩ ᱱᱮᱛᱟ ᱠᱚᱦᱚᱸ ᱠᱚ ᱴᱷᱤᱠᱚᱜᱼᱟ᱾ ᱟᱨ ᱜᱚᱢᱠᱮ, ᱟᱭᱢᱟ ᱥᱟᱨᱦᱟᱣ᱾ ᱦᱚᱸ ᱜᱚᱢᱠᱮ, ᱟᱫᱚ ᱢᱩᱪᱟᱹᱫ ᱨᱮ ᱟᱨ ᱢᱤᱫᱴᱟᱝ ᱱᱚᱣᱟ ᱠᱟᱛᱷᱟ ᱞᱤᱧ ᱢᱮᱱᱟ, ᱢᱩᱪᱟᱹᱫ ᱨᱮ ᱟᱨ ᱢᱤᱫᱴᱟᱝ ᱜᱚᱢᱠᱮ, ᱟᱨ ᱢᱤᱫᱴᱟᱝ ᱠᱟᱛᱷᱟ ᱢᱩᱪᱟᱹᱫ ᱨᱮᱞᱤᱧ ᱢᱮᱱᱟ, ᱡᱚᱠᱷᱚᱱ ᱨᱟᱥᱴᱨᱚᱯᱚᱛᱤ ᱛᱟᱵᱚᱱ ᱫᱨᱚᱯᱚᱫᱤ ᱢᱩᱨᱢᱩ ᱢᱟᱹᱱ ᱢᱟᱹᱪᱤ ᱨᱮ ᱫᱩᱲᱩᱵ ᱨᱮᱱᱟᱜ ᱠᱟᱛᱷᱟ ᱵᱚ ᱟᱸᱡᱚᱢ ᱠᱮᱜᱼᱟ, ᱟᱹᱛᱩ ᱟᱹᱛᱩ ᱨᱮ ᱛᱩᱢᱫᱟᱜ ᱴᱟᱢᱟᱠ ᱵᱚ ᱪᱮᱴᱟᱜ ᱟᱠᱟᱜᱼᱟ, ᱟᱹᱰᱤ ᱨᱟᱹᱥᱠᱟᱹ ᱥᱟᱞᱟᱜ ᱛᱮᱵᱚ ᱮᱱᱮᱡ ᱥᱮᱨᱮᱧ ᱟᱠᱟᱜᱼᱟ᱾ ᱛᱚᱵᱮ ᱛᱮᱦᱮᱧ ᱱᱚᱝᱠᱟᱱᱟᱜ ᱫᱩᱠ ᱥᱮᱴᱮᱨ ᱟᱠᱟᱱᱟ, ᱩᱱᱤ ᱫᱨᱚᱯᱚᱫᱤ ᱢᱩᱨᱢᱩ ᱪᱮᱛᱟᱱ ᱠᱷᱚᱱᱮ ᱠᱚᱭᱚᱜᱮᱫ ᱵᱚᱱᱟ ᱪᱮ ᱵᱟᱝᱟ? ᱟᱵᱚ ᱡᱟᱦᱟᱸ ᱞᱮᱠᱟ ᱟᱡ ᱪᱮᱛᱟᱱ ᱨᱮ ᱫᱟᱭᱟ ᱟᱨ ᱫᱩᱞᱟᱹᱲ ᱛᱟᱦᱮᱸ ᱠᱟᱱᱟ, ᱟᱡᱟᱜ ᱡᱟᱦᱟᱸ ᱯᱚᱫᱚᱵᱤ, ᱡᱟᱦᱟᱸ ᱫᱚ ᱟᱡᱟᱜ ᱫᱩᱲᱩᱵ ᱨᱮᱱᱟᱜ ᱠᱟᱛᱷᱟ ᱵᱚ ᱟᱸᱡᱚᱢ ᱠᱮᱭᱟ, ᱚᱱᱟ ᱢᱮᱱᱛᱮ ᱫᱩᱠ ᱫᱮᱭᱟ ᱠᱟᱛᱮ ᱨᱟᱹᱥᱠᱟᱹ ᱵᱚ ᱥᱟᱢᱟᱝ ᱠᱮᱭᱟ, ᱟᱹᱛᱩ ᱟᱹᱛᱩ ᱨᱮᱵᱚ ᱮᱱᱮᱡ ᱠᱮᱭᱟ, ᱡᱟᱦᱟᱸ ᱫᱚ ᱞᱩᱦᱩᱠ ᱵᱟᱭ ᱫᱟᱲᱮᱭᱟᱜᱼᱟ ᱚᱱᱠᱟᱱ ᱦᱚᱲ ᱠᱚ ᱚᱰᱚᱠ ᱟᱠᱟᱱ ᱛᱮᱠᱚ ᱨᱟᱹᱥᱠᱟᱹ ᱟᱠᱟᱱᱟ᱾ ᱪᱮᱫᱟᱜ ᱥᱮ ᱟᱵᱚᱭᱤᱡ ᱢᱤᱫᱴᱟᱝ ᱛᱤᱨᱞᱟᱹ ᱪᱮ ᱟᱵᱚᱭᱤᱡ ᱢᱤᱫᱴᱟᱝ ᱟᱭᱳ, ᱟᱵᱚᱭᱤᱡ ᱢᱤᱫᱴᱟᱝ ᱢᱤᱥᱨᱟ ᱪᱮᱛᱟᱱ ᱞᱮᱵᱮᱞ ᱨᱮ ᱫᱩᱲᱩᱵ ᱟᱠᱟᱱᱟᱭ, ᱚᱱᱟ ᱢᱮᱱᱛᱮ ᱟᱹᱰᱤ ᱡᱳᱨ ᱵᱚ ᱨᱟᱹᱥᱠᱟᱹᱭᱮᱱᱟ᱾ ᱢᱮᱱᱠᱷᱟᱱ ᱛᱮᱦᱮᱧ ᱱᱚᱝᱠᱟ ᱟᱵᱚ ᱪᱮᱛᱟᱱ ᱨᱮ ᱱᱟᱦᱟᱪᱟᱨ ᱚᱛᱛᱟᱪᱟᱨ ᱦᱩᱭᱩᱜ ᱠᱟᱱᱟ, ᱪᱮᱛᱟᱱ ᱠᱷᱚᱱ ᱡᱩᱫᱤ ᱵᱟᱭ ᱠᱚᱭᱚᱜ ᱵᱚᱱᱟ, ᱮᱱᱠᱷᱟᱱ ᱩᱱᱤ ᱦᱚᱸ ᱢᱟ ᱰᱟᱝ ᱠᱷᱚᱸᱡᱟ ᱠᱟᱛᱮ ᱵᱚ ᱦᱩᱰᱜᱟᱹᱨ ᱟᱬᱜᱚᱭᱮᱭᱟ, ᱱᱚᱣᱟ ᱜᱮᱞᱤᱧ ᱢᱮᱱᱟ ᱟᱹᱞᱤᱧ ᱫᱚ᱾ ᱟᱭᱢᱟ ᱥᱟᱨᱦᱟᱣ ᱜᱚᱢᱠᱮ ᱛᱟᱹᱠᱤᱱ ᱡᱟᱦᱟᱸ ᱠᱤᱱ ᱢᱮᱱ ᱠᱮᱜᱼᱟ, ᱱᱚᱰᱮ ᱟᱵᱚᱭᱤᱡ ᱜᱮ ᱨᱟᱥᱴᱨᱚᱯᱚᱛᱤ ᱡᱟᱦᱟᱸ ᱡᱩᱫᱤ ᱩᱱᱤ ᱦᱚᱸ ᱡᱩᱫᱤ ᱵᱟᱭ ᱟᱸᱡᱚᱢᱟ ᱟᱵᱚᱣᱟᱜ ᱠᱟᱛᱷᱟ, ᱮᱱᱠᱷᱟᱱ ᱠᱤᱱ ᱢᱮᱱ ᱠᱮᱜᱼᱟ ᱡᱮ ᱢᱟᱫ ᱰᱟᱝ ᱵᱚᱱ ᱠᱷᱚᱸᱡᱟᱭᱟ ᱟᱨ ᱵᱚᱱ ᱦᱩᱲᱜᱟᱹᱨ ᱟᱬᱜᱚᱭᱟ ᱢᱮᱱᱛᱮ ᱠᱤᱱ ᱢᱮᱱᱮᱜᱼᱟ᱾ ᱚᱱᱟ ᱥᱟᱶ ᱥᱟᱶᱛᱮ ᱟᱨ ᱚᱱᱟ ᱯᱮ ᱧᱮᱧᱮᱞ ᱠᱟᱱ ᱛᱟᱵᱚᱱᱟ, ᱟᱵᱚ ᱡᱟᱦᱟᱸ ᱛᱤᱱᱟᱹᱜ ᱜᱮ ᱯᱩᱞᱤᱥ ᱨᱮᱠᱚ ᱵᱷᱩᱨᱛᱤ ᱟᱠᱟᱱ, ᱵᱟᱠᱷᱟᱱ ᱯᱨᱚᱥᱟᱥᱚᱱ ᱨᱮ ᱢᱮᱱᱟᱜ ᱟᱠᱟᱫ ᱠᱚᱣᱟ, ᱟᱵᱚᱨᱮᱱ ᱦᱚᱲ ᱦᱚᱸ, ᱟᱵᱚ ᱟᱹᱫᱤᱵᱟᱹᱥᱤ ᱦᱚᱸ ᱱᱚᱝᱠᱟᱱ ᱫᱚᱜᱽᱞᱟ ᱦᱚᱲ ᱠᱟᱱᱟ ᱠᱚ᱾ ᱟᱵᱚ ᱞᱟᱹᱜᱤᱫ ᱫᱚ ᱵᱟᱠᱚ ᱪᱤᱱᱛᱟᱹᱭᱮᱫᱼᱟ, ᱟᱵᱚ ᱞᱟᱹᱜᱤᱫ ᱫᱚ ᱵᱟᱠᱚ ᱵᱷᱟᱵᱽᱱᱟᱭᱮᱫᱼᱟ᱾ ᱡᱚᱠᱷᱚᱱ ᱟᱠᱚ ᱢᱤᱫᱴᱟᱝ ᱟᱵᱚᱣᱟᱜ ᱠᱳᱴᱟ ᱥᱮᱫ ᱠᱷᱚᱱ ᱪᱟᱹᱠᱨᱤ ᱱᱚᱠᱨᱤ ᱧᱟᱢ ᱵᱟᱲᱟ ᱠᱟᱛᱮ ᱩᱱᱠᱩ ᱫᱚ ᱪᱮᱛᱟᱱ ᱨᱮᱠᱚ ᱫᱮᱡ ᱮᱱ ᱠᱷᱟᱱ ᱟᱵᱚ ᱫᱚᱠᱚ ᱦᱤᱲᱤᱧᱮᱫ ᱵᱚᱱᱟ᱾ ᱚᱱᱟ ᱢᱮᱱᱛᱮ ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ ᱦᱚᱲ ᱦᱚᱯᱚᱱ ᱠᱚ ᱪᱮᱛᱟᱱ ᱞᱮᱵᱮᱞ ᱨᱮ ᱢᱮᱱᱟᱜ ᱟᱠᱟᱫ ᱯᱮ ᱟᱨ ᱵᱟᱠᱷᱟᱱ ᱱᱟᱯᱟᱭ ᱱᱟᱯᱟᱭ ᱨᱮᱜᱮ ᱯᱮ ᱪᱟᱹᱠᱨᱤ ᱱᱚᱠᱨᱤ ᱠᱟᱱ ᱛᱟᱵᱚᱱ ᱟᱵᱚᱣᱟᱜ ᱠᱳᱴᱟ ᱤᱫᱤ ᱠᱟᱛᱮ, ᱛᱚᱵᱮ ᱥᱟᱱᱟᱢ ᱠᱚ ᱞᱩᱛᱩᱨ ᱮᱢ ᱠᱟᱛᱮ ᱪᱮ ᱞᱩᱛᱩᱨ ᱵᱤᱫ ᱠᱟᱛᱮ ᱟᱸᱡᱚᱢ ᱛᱟᱵᱚᱱ ᱯᱮ᱾ ᱡᱩᱫᱤ ᱟᱯᱮ ᱦᱚᱸ ᱟᱵᱚ ᱞᱟᱹᱜᱤᱫ ᱵᱟᱯᱮ ᱠᱩᱨᱩᱢᱩᱴᱩᱭ ᱛᱟᱵᱚᱱᱟ, ᱟᱯᱮ ᱦᱚᱸ ᱡᱩᱫᱤ ᱫᱤᱠᱩ ᱥᱟᱞᱟᱜ ᱛᱮᱯᱮ ᱟᱹᱠᱷᱨᱤᱧᱚᱜᱼᱟ, ᱡᱟᱦᱟᱸᱭ ᱠᱚ ᱟᱵᱚ ᱪᱮᱛᱟᱱ ᱥᱟᱞᱟᱜ, ᱟᱵᱚ ᱥᱟᱞᱟᱜ ᱠᱚ ᱱᱟᱦᱟᱪᱟᱨᱮᱜᱼᱟ, ᱩᱱᱠᱩ ᱥᱟᱯᱳᱨᱴ ᱨᱮᱯᱮ ᱛᱟᱦᱮᱱᱟ, ᱛᱚᱵᱮ ᱟᱯᱮ ᱦᱚᱸ ᱦᱤᱡᱩᱜ ᱠᱟᱱ ᱫᱤᱱ ᱨᱮ ᱟᱯᱮ ᱥᱟᱞᱟᱜ ᱮᱴᱠᱮᱴᱚᱬᱮ ᱦᱩᱭᱩᱜ ᱠᱷᱟᱱ ᱱᱩᱠᱩᱣᱟᱜ ᱥᱟᱱᱟᱢ ᱟᱹᱫᱤᱵᱟᱹᱥᱤ ᱠᱚ ᱵᱟᱠᱚ ᱜᱚᱲᱚᱜᱼᱟ ᱢᱮᱱᱛᱮ ᱤᱧ ᱱᱚᱣᱟ ᱜᱮᱞᱤᱧ ᱢᱮᱱᱟ᱾ ᱛᱚᱵᱮ ᱜᱚᱢᱠᱮ, ᱥᱟᱱᱟᱢ ᱠᱚ ᱡᱟᱦᱟᱸ ᱛᱤᱱᱟᱹᱜ ᱜᱮᱯᱮ ᱦᱮᱡ ᱟᱠᱟᱱᱟ, ᱟᱹᱰᱤ ᱟᱭᱢᱟ ᱥᱟᱨᱦᱟᱣ᱾ ᱛᱚᱵᱮ ᱱᱚᱝᱠᱟ ᱡᱟᱦᱟᱸ ᱛᱤᱥ ᱜᱮ ᱡᱟᱦᱟᱸᱭ ᱥᱟᱞᱟᱜ ᱮᱴᱠᱮᱴᱚᱬᱮ ᱦᱩᱭᱩᱜᱼᱟ, ᱱᱚᱝᱠᱟ ᱜᱮᱵᱚ ᱡᱟᱣᱨᱟᱜ ᱢᱟ, ᱱᱚᱝᱠᱟ ᱜᱮᱵᱚ ᱡᱩᱢᱤᱫᱚᱜ ᱢᱟ, ᱟᱨ ᱡᱟᱦᱟᱸ ᱛᱤᱱᱟᱹᱜ ᱟᱵᱚ ᱟᱸᱥ ᱩᱭᱦᱟᱹᱨ ᱛᱟᱦᱮᱱᱟ, ᱚᱱᱟ ᱦᱟᱛᱟᱣ ᱟᱠᱟ ᱵᱚ ᱛᱟᱦᱮᱱ ᱢᱟ᱾ ᱛᱚᱵᱮ ᱡᱟᱵ ᱛᱟᱠ ᱟᱵᱚ ᱵᱟᱵᱚ ᱡᱤᱛᱠᱟᱹᱨᱚᱜᱼᱟ, ᱡᱟᱵ ᱛᱟᱠ ᱟᱵᱚ ᱱᱮᱭᱟᱭ ᱵᱟᱵᱚ ᱧᱟᱢᱟ, ᱤᱱ ᱵᱷᱳᱨ ᱫᱚ ᱟᱵᱚ 24, 48 ᱫᱚ ᱪᱮᱫ ᱟᱵᱚ ᱥᱮᱨᱢᱟ ᱵᱷᱳᱨ ᱵᱚ ᱡᱟᱸᱜᱮ ᱫᱟᱨᱟᱢᱟ, ᱮᱱᱛᱮ ᱨᱮᱦᱚᱸ ᱟᱵᱚ ᱱᱮᱭᱟᱭ, ᱟᱵᱚ ᱦᱚᱠ ᱟᱢᱟᱜ ᱦᱟᱛᱟᱣ ᱟᱠᱟ ᱵᱚ ᱛᱟᱦᱮᱱᱟ᱾ ᱟᱹᱰᱤ ᱥᱟᱹᱨᱤ ᱠᱟᱛᱷᱟ ᱠᱤᱱ ᱞᱟᱹᱭ ᱠᱮᱜᱼᱟ ᱱᱩᱠᱤᱱ ᱜᱚᱢᱠᱮ ᱛᱟᱹᱠᱤᱱ, ᱡᱟᱦᱟᱸ ᱱᱩᱠᱤᱱ ᱡᱷᱟᱲᱠᱷᱚᱸᱰ ᱫᱤᱥᱚᱢ ᱠᱷᱚᱱ ᱠᱤᱱ ᱦᱮᱡ ᱟᱠᱟᱱᱟ ᱩᱱᱟᱹᱜ ᱥᱟᱺᱜᱤᱧ ᱠᱷᱚᱱᱟᱜ, ᱟᱨ ᱱᱚᱰᱮ ᱱᱚᱣᱟ ᱡᱟᱦᱟᱸ ᱪᱮ ᱟᱹᱫᱤᱵᱟᱹᱥᱤ ᱮᱠᱚ ᱢᱚᱧᱪᱚ ᱨᱮ ᱱᱚᱰᱮ ᱯᱟᱨᱴᱤᱥᱤᱯᱮᱴ ᱢᱮᱱᱟᱜ ᱠᱤᱱᱟ, ᱱᱚᱣᱟ ᱫᱚ ᱟᱹᱰᱤ ᱨᱟᱹᱥᱠᱟᱹ ᱛᱮᱫᱚ ᱵᱟᱝ ᱠᱤᱱ ᱦᱮᱡ ᱟᱠᱟᱱᱟ, ᱛᱮᱦᱮᱧ ᱫᱩᱠ ᱡᱟᱞᱟ ᱛᱮᱠᱤᱱ ᱦᱮᱡ ᱟᱠᱟᱱᱟ ᱟᱨ ᱱᱚᱰᱮ ᱟᱵᱚ ᱠᱚ ᱞᱟᱹᱜᱤᱫ ᱛᱮ ᱜᱚᱲᱚ ᱥᱚᱯᱚᱦᱚᱫ ᱠᱤᱱ ᱠᱟᱹᱢᱤ ᱠᱟᱱᱟ᱾ ᱱᱚᱰᱮ ᱛᱮᱦᱮᱧ ᱡᱟᱦᱟᱸ ᱪᱮ ᱵᱟᱵᱩᱱ ᱜᱷᱟᱹᱴᱤ ᱨᱮ ᱛᱮᱦᱮᱧ ᱵᱟᱝ ᱫᱚ ᱵᱟᱵᱩᱱ ᱜᱷᱟᱹᱴᱤ ᱨᱮ ᱛᱮᱦᱮᱧ ᱥᱮᱸᱜᱮᱞ ᱡᱩᱞᱩᱜ ᱞᱮᱠᱟ ᱵᱩᱡᱷᱟᱹᱜ ᱠᱟᱱᱟ᱾ ᱟᱹᱫᱤᱵᱟᱹᱥᱤ ᱠᱚ ᱨᱟᱸᱜᱟᱣ ᱟᱠᱟᱱᱟ ᱟᱨ ᱵᱟᱝᱢᱟ ᱛᱮᱦᱮᱧ ᱢᱟᱥᱟ ᱟᱨᱢᱤ ᱨᱤᱱᱤᱡ ᱵᱟᱵᱩᱱ ᱜᱷᱟᱹᱴᱤ ᱯᱨᱮᱥᱤᱰᱮᱱᱴ ᱡᱟᱦᱟᱸ ᱪᱮ ᱫᱟᱥᱢᱟᱛ ᱥᱚᱨᱮᱱ ᱜᱚᱢᱠᱮ ᱛᱟᱹᱠᱤᱱ ᱵᱚᱱ ᱧᱟᱢ ᱥᱮᱴᱮᱨ ᱟᱠᱟᱫ ᱠᱤᱱᱟ᱾ ᱛᱚᱵᱮ ᱜᱚᱢᱠᱮ, ᱛᱮᱦᱮᱧ ᱡᱟᱦᱟᱸ ᱱᱚᱣᱟ ᱟᱵᱚ ᱵᱟᱵᱩᱱ ᱜᱷᱟᱹᱴᱤ ᱨᱮ ᱟᱹᱰᱤ ᱠᱟᱲᱠᱟᱲᱟᱣ ᱜᱮ ᱵᱩᱡᱷᱟᱹᱜ ᱠᱟᱱᱟ, ᱪᱮᱫ ᱞᱮᱠᱟ ᱨᱮ? ᱜᱚᱢᱠᱮ, ᱥᱟᱱᱟᱢ ᱠᱚᱜᱮ ᱡᱚᱦᱟᱨ᱾ ᱡᱟᱦᱟᱸ ᱜᱮ ᱛᱤᱱᱟᱹᱜ ᱜᱮ ᱱᱚᱣᱟ ᱧᱮᱧᱮᱞᱤᱭᱟᱹ ᱵᱚᱭᱦᱟ ᱠᱚ ᱦᱮᱱᱟᱜ ᱟᱠᱟᱫ ᱵᱚᱱᱟ, ᱥᱟᱱᱟᱢ ᱠᱚᱜᱮ ᱦᱩᱞ ᱡᱚᱦᱟᱨ ᱟᱹᱞᱤᱧ ᱯᱟᱦᱴᱟ ᱥᱮᱫ ᱠᱷᱚᱱ᱾ ᱟᱹᱞᱤᱧ ᱫᱚ ᱢᱤᱫ ᱢᱟᱹᱡᱷᱤ ᱦᱚᱯᱚᱱ, ᱡᱟᱹᱱᱩᱢ ᱫᱟᱲ ᱢᱟᱹᱡᱷᱤ ᱦᱚᱯᱚᱱ ᱠᱟᱱᱟᱞᱤᱧ᱾ ᱚᱱᱟ ᱯᱚᱨᱮ ᱟᱵᱚ ᱜᱟᱶᱛᱟ ᱨᱮᱵᱚᱱ ᱦᱤᱡᱩᱜ ᱠᱟᱱᱟ᱾ ᱛᱚ ᱛᱮᱦᱮᱧ ᱟᱵᱚ ᱟᱹᱫᱤᱵᱟᱹᱥᱤ ᱢᱟᱹᱭ ᱜᱤᱫᱽᱨᱟᱹ ᱪᱮᱛᱟᱱ ᱛᱮ ᱡᱟᱦᱟᱸ ᱚᱛᱛᱟᱪᱟᱨ ᱦᱩᱭ ᱞᱮᱱᱟ ᱵᱤᱧᱡᱷᱩᱣᱟᱹ ᱟᱹᱛᱩ ᱨᱮ, ᱡᱟᱦᱟᱸ ᱥᱮ ᱱᱟᱦᱟᱜ ᱥᱳᱱᱟᱯᱩᱥ ᱜᱚᱨᱟᱢ ᱨᱮ ᱯᱮᱲᱟᱜ ᱨᱩᱯ ᱛᱮ ᱦᱮᱡ ᱞᱮᱱᱟᱭ, ᱚᱸᱰᱮ ᱫᱚ ᱱᱟᱦᱟᱜ ᱢᱟᱢᱚ ᱚᱲᱟᱜ᱾ ᱛᱚ ᱩᱱᱠᱤᱱᱟᱜ ᱟᱹᱛᱩ ᱫᱚ ᱦᱩᱭᱩᱜ ᱠᱟᱱᱟ ᱡᱟᱦᱟᱸ ᱛᱟᱵᱚᱱ ᱱᱚᱣᱟ ᱵᱤᱥᱳᱭ ᱚᱧᱪᱚᱞ ᱨᱮᱱᱟᱜ ᱢᱚᱦᱩᱞ, ᱪᱮᱫ ᱜᱚᱢᱠᱮ? ᱢᱚᱦᱩᱞ, ᱪᱮᱫ ᱠᱚ ᱢᱮᱱᱟ ᱚᱱᱟ? ᱢᱚᱦᱩ ᱵᱷᱚᱱᱰᱟᱨ, ᱴᱷᱤᱠ, ᱢᱚᱦᱩ ᱵᱷᱚᱱᱰᱟᱨ ᱛᱟᱹᱠᱤᱱ ᱟᱹᱛᱩ᱾ ᱛᱚ ᱩᱱᱠᱤᱱ ᱢᱟᱹᱭ ᱜᱤᱫᱽᱨᱟᱹ ᱦᱟᱜ ᱦᱚᱠ ᱞᱟᱹᱜᱤᱫ ᱜᱮ ᱱᱟᱦᱟᱜ ᱟᱵᱚ ᱫᱚ ᱛᱮᱦᱮᱧ ᱱᱚᱣᱟ ᱨᱟᱡᱽ ᱨᱟᱥᱛᱟ ᱵᱚᱱ ᱚᱰᱚᱠ ᱟᱠᱟᱱᱟ᱾ ᱚᱱᱟ ᱥᱟᱞᱟᱜ ᱛᱮ ᱥᱳᱱᱟᱯᱩᱥ ᱟᱹᱛᱩ ᱨᱮᱱ ᱡᱟᱦᱟᱸ ᱛᱤᱱᱟᱹᱜ ᱜᱮ ᱟᱭᱳ ᱠᱚ, ᱵᱟᱵᱟ ᱠᱚ, ᱫᱟᱹᱭ ᱠᱚ, ᱢᱟᱹᱭ ᱠᱚ ᱟᱨᱮᱥᱴ ᱟᱠᱟᱱᱟ ᱱᱟᱦᱟᱜ, ᱟᱵᱚ ᱡᱟᱦᱟᱸ ᱯᱩᱞᱤᱥ ᱱᱟᱦᱟᱜ ᱱᱤᱨᱫᱳᱥ ᱛᱮ ᱤᱫᱤ ᱟᱠᱟᱫ ᱠᱚᱣᱟᱭ, ᱟᱠᱚ ᱢᱚᱱ ᱤᱪᱪᱷᱟ ᱤᱫᱤ ᱠᱟᱛᱮᱫ ᱡᱮᱞ ᱦᱟᱡᱚᱛ ᱨᱮ ᱠᱷᱟᱹᱲ ᱟᱠᱟᱫ ᱠᱚᱣᱟᱭ, ᱡᱟᱦᱟᱸ ᱥᱮᱱᱟᱜ ᱞᱟᱹᱴᱩ ᱞᱟᱹᱴᱩ ᱫᱚᱯᱷᱟᱭ ᱞᱟᱜᱟᱣ ᱟᱠᱟᱫ ᱠᱚᱣᱟ᱾ ᱛᱚ ᱱᱚᱜᱼᱚᱭ ᱱᱚᱣᱟ ᱫᱚᱯᱷᱟ ᱠᱚ ᱟᱵᱚ ᱚᱪᱚᱜ ᱚᱪᱚ ᱞᱟᱹᱜᱤᱫ ᱟᱨ ᱱᱤᱨᱫᱳᱥ ᱛᱮ ᱚᱱᱟ ᱡᱮᱞ ᱠᱷᱚᱱ ᱠᱷᱚᱞᱟᱥᱚᱜ ᱞᱟᱹᱜᱤᱫ ᱛᱮ ᱟᱵᱚ ᱛᱮᱦᱮᱧ ᱵᱟᱵᱚᱱ ᱜᱷᱟᱹᱴᱤ ᱨᱮ ᱥᱮᱸᱜᱮᱞ ᱡᱩᱞ ᱟᱠᱟᱱᱟ᱾ ᱛᱚ ᱱᱚᱣᱟ ᱥᱮᱸᱜᱮᱞ ᱫᱚ ᱛᱤᱱ ᱵᱷᱳᱨ ᱟᱹᱣᱨᱤ ᱠᱚ ᱟᱲᱟᱜ ᱠᱚᱣᱟ, ᱩᱱ ᱵᱷᱳᱨ ᱞᱟᱜᱟᱣ ᱟᱠᱟ ᱜᱮ ᱛᱟᱦᱮᱱᱟ᱾ ᱛᱚ ᱱᱚᱣᱟ ᱟᱸᱡᱚᱢ ᱠᱟᱜ ᱢᱟᱭ ᱱᱚᱰᱮ ᱠᱷᱚᱱ ᱳᱰᱤᱥᱟ ᱥᱚᱨᱠᱟᱨ ᱟᱨ ᱵᱟᱝ ᱯᱨᱚᱥᱟᱥᱚᱱ ᱡᱟᱦᱟᱸ ᱛᱤᱱᱟᱹᱜ ᱜᱮ ᱦᱮᱱᱟᱜ ᱠᱚᱣᱟ, ᱩᱱᱠᱩ ᱱᱚᱣᱟ ᱜᱮ ᱱᱤᱨᱫᱮᱥ ᱤᱧ ᱮᱢᱟ ᱠᱚ ᱠᱟᱱᱟ, ᱟᱹᱰᱤ ᱩᱥᱟᱹᱨᱟ ᱩᱱᱠᱩ ᱟᱞᱮᱨᱮᱱ ᱟᱹᱫᱤᱵᱟᱹᱥᱤ ᱟᱭᱳ ᱠᱚ, ᱫᱟᱹᱭ ᱠᱚ, ᱢᱟᱹᱭ ᱠᱚ ᱟᱨ ᱵᱟᱝ ᱵᱟᱵᱟ ᱠᱚ ᱡᱟᱦᱟᱸ ᱜᱮ ᱦᱮᱱᱟᱜ ᱟᱠᱟᱫ ᱠᱚ, ᱩᱱᱠᱩ ᱟᱹᱰᱤ ᱩᱥᱟᱹᱨᱟ ᱟᱲᱟᱜ ᱠᱚᱢᱟ, ᱟᱨ ᱵᱟᱠᱷᱟᱱ ᱫᱚ ᱵᱟᱵᱚᱱ ᱜᱷᱟᱹᱴᱤ ᱨᱮ ᱱᱚᱝᱠᱟ ᱜᱮ ᱦᱩᱞᱥᱟᱹᱭ ᱧᱮᱞᱚᱜᱼᱟ᱾ ᱟᱨ ᱡᱮᱛᱮ ᱠᱷᱚᱱ ᱡᱟᱹᱥᱛᱤ ᱫᱚ ᱱᱟᱦᱟᱜ ᱱᱚᱣᱟ ᱟᱨ ᱠᱤᱪᱷᱩ ᱫᱤᱱ ᱠᱷᱟᱱ ᱢᱚᱭᱩᱨᱵᱷᱚᱸᱡᱽ ᱨᱮᱦᱚᱸ ᱥᱮᱸᱜᱮᱞ ᱡᱩᱞᱩᱜᱼᱟ, ᱚᱱᱟ ᱥᱟᱞᱟᱜ ᱛᱮ ᱱᱚᱣᱟ ᱳᱰᱤᱥᱟ ᱥᱟᱨᱟ, ᱵᱷᱟᱨᱚᱛ ᱥᱟᱨᱟ ᱦᱚᱸ ᱥᱮᱸᱜᱮᱞ ᱞᱟᱜᱟᱣ ᱞᱟᱹᱜᱤᱫ ᱥᱟᱯᱲᱟᱣ ᱦᱩᱭᱩᱜ ᱠᱟᱱᱟ᱾ ᱡᱩᱫᱤ ᱛᱮᱦᱮᱧ ᱵᱟᱠᱚ ᱟᱲᱟᱜ ᱠᱚᱣᱟ, ᱮᱱᱠᱷᱟᱱ ᱫᱚ ᱱᱟᱦᱟᱜ ᱱᱚᱝᱠᱟ ᱜᱮ ᱚᱵᱚᱨᱳᱫᱷ ᱫᱚ ᱡᱟᱹᱨᱤ ᱛᱟᱦᱮᱱᱟ᱾ ᱱᱤᱱᱟᱹᱜ ᱜᱮ ᱟᱹᱞᱤᱧ ᱯᱟᱦᱴᱟ ᱥᱮᱫ ᱠᱷᱚᱱ ᱡᱚᱦᱟᱨ᱾ ᱢᱟ ᱮᱱᱠᱷᱟᱱ ᱡᱮᱛᱮ ᱠᱚᱜᱮ ᱜᱚᱲᱚ ᱮᱢᱚᱜ ᱢᱟ᱾ ᱜᱚᱢᱠᱮ, ᱟᱨᱦᱚᱸ ᱱᱚᱝᱠᱟ ᱜᱮ ᱡᱟᱦᱟᱸ ᱪᱮ ᱟᱭᱢᱟ ᱜᱟᱱ ᱢᱟᱹᱡᱷᱤ ᱠᱚ, ᱢᱟᱹᱡᱷᱤ ᱠᱚᱨᱮᱱ ᱦᱚᱯᱚᱱ ᱠᱚ ᱵᱟᱝ ᱠᱚ ᱦᱮᱡ ᱥᱮᱴᱮᱨ ᱟᱠᱟᱱᱟ, ᱩᱱᱠᱩ ᱱᱤᱛᱚᱜ ᱪᱮᱫ ᱵᱤᱱ ᱢᱮᱛᱟ ᱠᱚᱣᱟ? ᱱᱤᱛᱚᱜ ᱪᱮᱫ ᱵᱤᱱ ᱢᱮᱛᱟ ᱠᱚᱣᱟ ᱡᱮ ᱟᱨᱚ ᱢᱟᱹᱡᱷᱤ ᱵᱟᱵᱟ ᱠᱚᱨᱮᱱ ᱦᱚᱯᱚᱱ ᱠᱚ ᱵᱟᱝ ᱠᱚ ᱦᱮᱡ ᱪᱟᱵᱟ ᱟᱠᱟᱱ ᱜᱮᱭᱟ? ᱟᱹᱞᱤᱧ ᱤᱱᱟᱹ ᱜᱮᱞᱤᱧ ᱨᱤᱠᱩᱭᱮᱥᱴ ᱞᱤᱧ ᱫᱚᱦᱚᱭᱟ, ᱡᱟᱦᱟᱸ ᱛᱤᱱᱟᱹᱜ ᱜᱮ ᱢᱟᱹᱡᱷᱤ ᱵᱟᱵᱟ ᱠᱚ ᱟᱨ ᱵᱟᱝ ᱱᱟᱭᱠᱮ ᱵᱟᱵᱟ ᱠᱚ ᱱᱤᱡᱚᱨ ᱟᱹᱛᱩ ᱨᱮᱱ ᱢᱟᱹᱡᱷᱤ ᱦᱚᱯᱚᱱ ᱠᱚ ᱟᱹᱣᱨᱤ ᱵᱚᱱ ᱮᱵᱷᱮᱱ ᱠᱚᱣᱟ, ᱮᱱᱠᱷᱟᱱ ᱟᱹᱰᱤ ᱩᱥᱟᱹᱨᱟ ᱟᱵᱚᱣᱟᱜ ᱥᱩᱨ ᱡᱟᱦᱟᱸ ᱜᱮ ᱴᱚᱴᱷᱟ ᱦᱮᱱᱟᱜ ᱟᱠᱟᱫᱼᱟ, ᱨᱟᱡᱽ ᱨᱟᱥᱛᱟ ᱡᱮᱛᱮ ᱵᱚᱱ ᱚᱰᱚᱠᱚᱜᱼᱟ ᱟᱨ ᱨᱟᱡᱽ ᱨᱟᱥᱛᱟ ᱵᱚᱱ ᱚᱵᱚᱨᱳᱫᱷᱟ᱾ ᱱᱚᱣᱟ ᱜᱮ ᱟᱹᱞᱤᱧ ᱯᱟᱦᱴᱟ ᱥᱮᱫ ᱠᱷᱚᱱ ᱟᱯᱮ ᱠᱚ ᱡᱮᱛᱮ ᱠᱚ ᱱᱮᱦᱚᱨ᱾ ᱟᱭᱢᱟ ᱥᱟᱨᱦᱟᱣ ᱫᱟᱥᱢᱟ ᱥᱚᱨᱮᱱ ᱜᱚᱢᱠᱮ ᱛᱟᱹᱠᱤᱱ, ᱡᱟᱦᱟᱸ ᱠᱤᱱ ᱢᱮᱱ ᱠᱮᱜᱼᱟ ᱡᱮ ᱱᱚᱣᱟ ᱫᱚ ᱡᱟᱦᱟᱸ ᱛᱤᱱᱟᱹᱜ ᱢᱟᱹᱡᱷᱤ ᱵᱟᱵᱟ ᱵᱟᱝᱢᱟ ᱢᱟᱹᱡᱷᱤ ᱠᱚᱨᱮᱱ ᱦᱚᱯᱚᱱ ᱠᱚ ᱵᱟᱝ ᱯᱮ ᱥᱮᱴᱮᱨ ᱟᱠᱟᱱᱟ, ᱥᱟᱱᱟᱢ ᱠᱚᱜᱮ ᱥᱮᱴᱮᱨᱚᱜ ᱢᱟ, ᱮᱴᱟᱜ ᱦᱚᱲᱟᱜ ᱫᱚ ᱟᱞᱚ ᱵᱷᱟᱹᱵᱤ ᱠᱟᱜ ᱢᱟ, ᱱᱚᱣᱟ ᱫᱚ ᱟᱵᱚ ᱟᱹᱫᱤᱵᱟᱹᱥᱤ ᱠᱚ, ᱟᱹᱫᱤᱵᱟᱹᱥᱤᱭᱟᱜ ᱠᱟᱱ ᱜᱮᱭᱟ ᱢᱮᱱᱛᱮ᱾ ᱡᱟᱦᱟᱸ ᱪᱮ ᱟᱵᱚ ᱠᱚ ᱠᱩᱲᱤ ᱦᱚᱯᱚᱱ ᱪᱮᱛᱟᱱ ᱨᱮ ᱱᱚᱰᱮ ᱚᱛᱛᱟᱪᱟᱨ ᱦᱩᱭ ᱟᱠᱟᱱ ᱠᱷᱟᱹᱛᱤᱨ ᱛᱮᱦᱮᱧ ᱱᱚᱣᱟ ᱵᱟᱵᱩᱱ ᱜᱷᱟᱹᱴᱤ ᱨᱮ ᱥᱮᱸᱜᱮᱞ ᱡᱩᱞᱩᱜ ᱞᱮᱠᱟ ᱵᱩᱡᱷᱟᱹᱜ ᱠᱟᱱᱟ᱾ ᱟᱨᱚ ᱜᱚᱢᱠᱮ ᱛᱟᱹᱠᱤᱱ ᱵᱚᱱ ᱧᱟᱢ ᱧᱚᱜ ᱠᱟᱫ ᱠᱤᱱᱟ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱛᱮᱦᱮᱧ ᱱᱚᱰᱮ ᱵᱟᱵᱚᱱ ᱜᱷᱟᱹᱴᱤ ᱨᱮ 48 ᱜᱷᱚᱱᱴᱟ ᱱᱚᱰᱮ ᱨᱟᱡᱽ ᱨᱟᱥᱛᱟ ᱨᱮ ᱥᱮᱸᱜᱮᱞ ᱡᱩᱞᱩᱜ ᱞᱮᱠᱟ ᱵᱩᱡᱷᱟᱹᱜ ᱠᱟᱱᱟ᱾ ᱟᱹᱵᱤᱱ ᱱᱚᱣᱟ ᱵᱟᱨᱮᱛᱮ ᱪᱮᱫ ᱵᱤᱱ ᱢᱮᱱᱟ? ᱱᱚᱣᱟ ᱡᱩᱞᱩᱜ ᱨᱮᱱᱟᱜ ᱫᱚ ᱞᱟᱹᱠᱛᱤ ᱛᱟᱦᱮᱸ ᱠᱟᱱᱟ᱾ ᱚᱱᱠᱟᱱᱟᱜ ᱜᱷᱚᱴᱚᱱᱟ ᱦᱩᱭᱮᱱᱟ᱾ ᱚᱱᱟ ᱛᱮᱜᱮ ᱛᱮᱦᱮᱧ ᱫᱚ ᱱᱚᱝᱠᱟ ᱡᱩᱞᱩᱜ ᱵᱚ ᱢᱮᱱᱮᱜᱼᱟ, ᱵᱟᱵᱚᱱ ᱜᱟᱹᱰᱤ ᱨᱮ ᱥᱮᱸᱜᱮᱞ ᱡᱩᱞᱩᱜ ᱠᱟᱱᱟ᱾ ᱚᱱᱟ ᱥᱮᱸᱜᱮᱞ ᱫᱚ ᱪᱮᱫ ᱠᱟᱱᱟ? ᱥᱮᱸᱜᱮᱞ ᱫᱚ ᱟᱹᱰᱤ ᱨᱚᱠᱚᱢᱟᱜ ᱠᱟᱱᱟ᱾ ᱤᱠᱷᱟᱹᱱ ᱱᱚᱣᱟ ᱫᱚ ᱦᱩᱭᱩᱜ ᱠᱟᱱᱟ, ᱵᱟᱲᱟᱭ ᱜᱮᱭᱟ ᱵᱚ ᱢᱮᱱᱮᱜᱼᱟᱭ, ᱪᱟᱞᱟᱣᱱᱟ 12 ᱛᱟᱹᱨᱤᱠᱷ ᱡᱟᱦᱟᱸ ᱥᱳᱱᱟᱯᱩᱥ ᱟᱹᱛᱩ ᱨᱤᱱᱤᱡ ᱢᱤᱫᱴᱟᱝ ᱠᱩᱲᱤ ᱜᱤᱫᱽᱨᱟᱹ ᱟᱡ ᱢᱟᱢᱚ ᱚᱲᱟᱜ ᱮ ᱦᱮᱡ ᱞᱮᱱᱟᱭ᱾ ᱚᱸᱰᱮ ᱛᱟᱦᱮᱱ ᱵᱮᱲᱟ ᱨᱮᱜᱮ ᱵᱤᱡᱩᱣᱟᱹ ᱟᱹᱛᱩ ᱨᱮᱱᱟᱝ ᱢᱤᱫᱴᱟᱝ ᱡᱟᱦᱟᱸ ᱠᱚ ᱢᱮᱛᱟ ᱠᱚ ᱠᱟᱱᱟ ᱠᱚᱲᱟ, ᱩᱱᱠᱩ ᱫᱚ ᱢᱟᱱᱮ ᱥᱚᱝᱠᱷᱟ ᱞᱚᱜᱷᱩ ᱠᱚ ᱢᱮᱛᱟ ᱠᱚᱣᱟ, ᱩᱱᱤ ᱠᱚᱲᱟ ᱩᱱᱤ ᱠᱩᱲᱤ ᱪᱮᱛᱟᱱ ᱨᱮ ᱡᱟᱦᱟᱸ ᱞᱮᱠᱟᱱᱟᱜ ᱢᱤᱫᱴᱟᱝ ᱵᱟᱹᱲᱤᱡ ᱩᱭᱦᱟᱹᱨ ᱠᱟᱛᱮ ᱡᱟᱦᱟᱸᱭ ᱠᱟᱹᱢᱤ ᱠᱮᱜᱼᱟ, ᱚᱱᱟ ᱤᱫᱤ ᱠᱟᱛᱮ ᱟᱵᱚ ᱫᱚᱵᱚ ᱛᱟᱛᱟᱣ ᱮᱱᱟ᱾ ᱚᱸᱰᱮ ᱜᱮ ᱱᱟᱦᱟᱜ ᱞᱚᱞᱚ ᱫᱚ ᱚᱰᱚᱠ ᱮᱱᱟ᱾ ᱪᱮᱫ ᱵᱚ ᱞᱚᱞᱚᱭᱮᱱᱟ? ᱩᱱᱤ ᱪᱮᱫᱟᱜ ᱱᱚᱝᱠᱟᱭ ᱠᱟᱹᱢᱤ ᱟᱠᱟᱫᱼᱟ, ᱩᱱᱤ ᱫᱚ ᱯᱩᱞᱤᱥᱮ ᱟᱨᱮᱥᱴ ᱮᱢᱟᱭ, ᱦᱮᱯᱟᱡᱚᱛ ᱨᱮ ᱤᱫᱤᱭᱮ ᱢᱟᱭ ᱟᱨ ᱚᱱᱟ ᱠᱮᱥ ᱠᱚ ᱞᱟᱹᱜᱩᱭ ᱢᱟ ᱩᱱᱤᱭᱟᱜ ᱵᱤᱨᱩᱫᱽ ᱨᱮ, ᱡᱟᱦᱟᱸ ᱛᱤᱱᱟᱹᱜ ᱠᱚᱲᱟ ᱠᱮ ᱠᱚᱲᱟ ᱦᱩᱭᱩᱜᱼᱟ ᱥᱟᱡᱟᱭ ᱧᱟᱢ ᱢᱟ᱾ ᱛᱚ ᱟᱵᱚ ᱠᱚᱣᱟᱜ ᱚᱱᱟ ᱢᱮᱱ ᱦᱚᱸ ᱵᱟᱝ ᱫᱚ ᱯᱨᱚᱥᱟᱥᱚᱱᱮ ᱟᱸᱡᱚᱢ ᱞᱮᱫ, ᱵᱟᱝ ᱫᱚ ᱵᱟᱝ, ᱠᱟᱹᱢᱤ ᱵᱟᱝ ᱦᱩᱭ ᱞᱮᱱᱟ᱾ ᱧᱤᱫᱟᱹ ᱟᱸᱜᱟᱭᱮᱱᱟ, 13 ᱛᱟᱹᱨᱤᱠᱷ ᱦᱩᱭᱮᱱᱟ, ᱟᱵᱚ ᱵᱚ ᱮᱦᱚᱵ ᱠᱮᱜᱼᱟ ᱪᱮᱫ? ᱢᱮᱱᱫᱟ ᱨᱟᱥᱛᱟ ᱨᱳᱠᱳ ᱚᱵᱚᱨᱳᱫᱷ᱾ ᱚᱱᱟ ᱚᱵᱚᱨᱳᱫᱷ ᱨᱮ ᱟᱵᱚ ᱠᱚ ᱪᱮᱛᱟᱱ ᱨᱮ ᱡᱟᱦᱟᱸ ᱯᱩᱞᱤᱥ ᱠᱚ ᱛᱚᱨᱚᱯ ᱥᱮᱫ ᱠᱷᱚᱱ ᱴᱟᱴᱠᱟ ᱜᱮ ᱟᱵᱚ ᱠᱚ ᱵᱷᱤᱲᱠᱟᱹᱣ ᱵᱚᱱ ᱞᱟᱹᱜᱤᱫ, ᱵᱚᱛᱚᱨ ᱦᱚᱪᱚ ᱵᱚᱱ ᱞᱟᱹᱜᱤᱫ ᱡᱟᱦᱟᱸ ᱟᱠᱚ ᱥᱮᱫ ᱠᱷᱚᱱ ᱢᱤᱫᱴᱟᱝ ᱫᱟᱞ ᱫᱟᱯᱟᱞ ᱠᱚ ᱮᱦᱚᱵ ᱠᱮᱜᱼᱟ᱾ ᱟᱵᱚᱨᱮᱱ ᱦᱚᱲ ᱡᱟᱦᱟᱸ ᱠᱚ ᱫᱟᱞ ᱟᱠᱟᱫ ᱠᱚᱣᱟ, ᱟᱯᱮ ᱯᱮ ᱧᱮᱞ ᱟᱠᱟᱫ ᱜᱮᱭᱟ, ᱩᱱᱤ ᱢᱤᱫᱴᱤᱡ ᱠᱚᱲᱟ ᱤᱧᱤᱧ ᱧᱮᱞᱮᱫ ᱛᱟᱦᱮᱸᱫ ᱵᱷᱤᱡᱩᱣᱟᱞ, ᱩᱱᱤ ᱫᱚ ᱪᱮᱫ ᱦᱚᱸ ᱛᱤ ᱨᱮ ᱵᱟᱹᱱᱩᱜ ᱟᱱᱟᱝ᱾ ᱤᱠᱷᱟᱹᱱ ᱯᱩᱞᱤᱥ ᱵᱟᱨ ᱯᱮ ᱦᱚᱲ ᱠᱚ ᱫᱟᱞᱮ ᱠᱟᱱᱟ᱾ ᱫᱚ ᱱᱚᱝᱠᱟ ᱢᱮᱱᱟᱜᱼᱟ, ᱟᱵᱚᱨᱮᱱ ᱦᱚᱲ ᱠᱚ ᱠᱟᱞᱠᱟᱞᱟᱜ ᱠᱟᱱᱟ, "ᱮᱭ, ᱮᱭ, ᱟᱞᱚᱢ ᱫᱟᱞᱮᱭᱟ, ᱟᱞᱚᱢ ᱫᱟᱞᱮᱭᱟ᱾" ᱚᱠᱚᱭ ᱟᱸᱡᱚᱢᱟ? ᱯᱩᱞᱤᱥ ᱢᱟᱠᱚ ᱯᱟᱜᱽᱞᱚ ᱟᱠᱟᱱᱟ᱾ ᱚᱱᱮ ᱠᱚ ᱫᱟᱞᱮ ᱠᱟᱱ ᱛᱟᱦᱮᱸᱫ, ᱚᱱᱟ ᱧᱮᱞ ᱛᱮᱜᱮ ᱟᱵᱚᱣᱟᱜ ᱦᱚᱲᱢᱚ ᱨᱮ ᱥᱮᱸᱜᱮᱞ ᱡᱩᱞ ᱮᱱᱟ, ᱨᱟᱹᱜᱤ ᱟᱨᱥᱟ ᱥᱟᱨᱥᱟᱣ ᱟᱠᱟᱱᱟ᱾ ᱟᱨ ᱚᱸᱰᱮ ᱠᱷᱚᱱ ᱜᱮ ᱡᱟᱦᱟᱸ ᱦᱩᱭ ᱟᱠᱟᱱᱟ, ᱢᱤᱫᱴᱟᱝ ᱵᱚᱞ ᱮᱱᱮᱡ ᱨᱮ ᱯᱷᱟᱩᱞ ᱜᱮᱢ ᱦᱩᱭ ᱜᱚᱫ ᱮᱱᱟ᱾ ᱚᱱᱟ ᱯᱷᱟᱩᱞ ᱜᱮᱢ ᱠᱷᱟᱹᱛᱤᱨ ᱛᱮᱜᱮ ᱟᱵᱚᱨᱮᱱ ᱫᱚ ᱱᱟᱦᱟᱜ ᱡᱮᱞ ᱦᱟᱡᱚᱛ ᱠᱚ ᱵᱷᱮᱡᱟ ᱠᱮᱫ ᱠᱚᱣᱟ᱾ ᱠᱩᱲᱤ ᱠᱚ 27 ᱡᱚᱱ, ᱠᱚᱲᱟ ᱮᱭᱟᱭ ᱦᱚᱲ᱾ ᱱᱚᱰᱮ ᱠᱷᱚᱱ ᱴᱷᱤᱠᱟᱹᱜ ᱠᱟᱱᱟ, ᱟᱵᱚ ᱫᱚᱠᱚ ᱵᱷᱤᱲᱠᱟᱹᱣ ᱵᱚᱱ ᱞᱟᱹᱜᱤᱫ ᱱᱟ ᱠᱚ ᱫᱟᱞ ᱠᱮᱫ ᱵᱚᱱᱟ ᱠᱟᱰᱟ ᱰᱟᱹᱝᱨᱤ ᱞᱮᱠᱟ᱾ ᱟᱨ ᱟᱠᱚᱣᱟᱜ ᱫᱚ ᱢᱮᱱᱟᱜᱼᱟ, ᱡᱩᱫᱤ ᱯᱷᱟᱩᱞ ᱜᱮᱢ ᱨᱮ, ᱵᱚᱞ ᱮᱱᱮᱡ ᱨᱮ ᱡᱩᱫᱤ ᱯᱷᱟᱩᱞ ᱜᱮᱢ ᱦᱩᱭ ᱜᱚᱫᱚᱜ ᱜᱮᱭᱟ ᱢᱤᱢᱤᱫ ᱫᱷᱟᱣ ᱫᱚ, ᱵᱟᱲᱟᱭ ᱠᱟᱛᱮ ᱫᱚ ᱵᱟᱝ, ᱮᱠᱷᱮᱱ ᱚᱪᱟᱱᱚᱠ ᱜᱮ ᱦᱩᱭᱩᱜᱼᱟ᱾ ᱚᱸᱰᱮ ᱫᱚ ᱚᱠᱚᱭ ᱠᱮᱥᱮᱜᱼᱟᱭ? ᱵᱟᱭ ᱠᱮᱥᱮᱜᱼᱟ᱾ ᱚᱱᱟ ᱫᱚ ᱯᱷᱟᱩᱞ ᱜᱮᱢ ᱠᱚ ᱢᱮᱛᱟᱜᱼᱟ ᱤᱧᱟᱹᱜ ᱩᱭᱦᱟᱹᱨ ᱛᱮᱫᱚ᱾ ᱱᱚᱰᱮ ᱦᱚᱸ ᱯᱩᱞᱤᱥ ᱯᱷᱟᱩᱞ ᱜᱮᱢ ᱠᱚ ᱮᱦᱚᱵ ᱠᱮᱜᱼᱟ, ᱟᱵᱚ ᱦᱚᱸ ᱚᱱᱠᱟ ᱯᱷᱟᱩᱞ ᱠᱚ ᱦᱩᱭ ᱟᱠᱟᱱ ᱜᱮᱭᱟ᱾ ᱟᱫᱚ ᱟᱠᱚᱣᱟᱜ ᱛᱤᱨᱮ ᱠᱚᱞᱚᱢ ᱢᱮᱱᱟᱜᱼᱟ ᱢᱮᱱᱛᱮ ᱟᱵᱚᱨᱮᱱ ᱠᱩᱲᱤ ᱡᱟᱦᱟᱸᱭ ᱠᱚᱠᱚ ᱦᱟᱡᱚᱛ ᱟᱠᱟᱫ ᱠᱚᱣᱟ, ᱠᱚᱲᱟ ᱡᱟᱦᱟᱸ ᱠᱚ ᱦᱟᱡᱚᱛ ᱟᱠᱟᱫ ᱠᱚᱣᱟ, ᱱᱟᱭᱠᱮ ᱢᱮᱱᱟᱭᱟ, ᱢᱟᱹᱡᱷᱤ ᱢᱮᱱᱟᱭᱟ, ᱟᱹᱛᱩ ᱨᱮᱱ ᱠᱚᱲᱟ ᱮᱭᱟᱭ ᱦᱚᱲ, ᱠᱩᱲᱤ 27 ᱡᱚᱱ, ᱱᱚᱜᱼᱚ ᱱᱚᱣᱟ ᱦᱩᱭᱩᱜ ᱠᱟᱱᱟ ᱟᱵᱚ ᱪᱮᱛᱟᱱ ᱨᱮ᱾ ᱠᱩᱲᱤ ᱫᱚ ᱛᱤᱥ ᱠᱷᱚᱱ ᱤᱧᱟᱹᱜ ᱵᱟᱲᱟᱭ ᱵᱷᱤᱛᱨᱤ ᱨᱮ ᱡᱟᱦᱟᱸ ᱛᱤᱱᱟᱹᱜ ᱠᱮᱥ ᱢᱟᱢᱞᱟ ᱦᱩᱭ ᱟᱠᱟᱱᱟ, 27 ᱡᱚᱱ ᱠᱩᱲᱤ ᱫᱚ ᱚᱠᱟ ᱨᱮᱦᱚᱸ ᱵᱟᱠᱚ ᱟᱨᱮᱥᱴ ᱟᱠᱟᱫ ᱠᱚᱣᱟ᱾ ᱤᱠᱷᱟᱹᱱ ᱨᱟᱭᱨᱚᱝᱯᱩᱨ ᱨᱮᱱ ᱯᱩᱞᱤᱥ ᱵᱟᱞᱟ ᱱᱩᱠᱩ ᱤᱱᱮᱠᱴᱤᱵᱷ ᱠᱚ ᱛᱟᱦᱮᱸᱭᱮᱱᱟ, ᱤᱱᱮᱠᱥᱚᱱ ᱠᱮᱫ ᱠᱷᱟᱹᱛᱤᱨ ᱛᱮ, ᱟᱠᱚᱣᱟᱜ ᱠᱟᱹᱢᱤ ᱵᱟᱝᱠᱚ ᱠᱚᱨᱟᱣ ᱞᱮᱫ ᱠᱷᱟᱹᱛᱤᱨ ᱛᱮ ᱟᱵᱚᱨᱮᱱ ᱱᱤᱨᱫᱳᱥ ᱠᱩᱲᱤ ᱠᱚ ᱚᱸᱰᱮ ᱠᱚ ᱠᱷᱟᱹᱲ ᱟᱠᱟᱫ ᱠᱚᱣᱟ ᱡᱮᱞ ᱦᱟᱹᱛᱤ᱾ ᱱᱚᱣᱟ ᱵᱚ ᱫᱟᱹᱵᱤᱭᱮᱫᱼᱟ, ᱱᱚᱣᱟ ᱵᱚ ᱢᱮᱱᱮᱫᱼᱟ ᱡᱚᱛᱚ ᱦᱚᱲ ᱜᱮ, ᱡᱮ ᱚᱱᱟ ᱟᱵᱚᱣᱟᱜ ᱢᱮᱱ ᱫᱚ ᱱᱚᱣᱟ ᱠᱟᱱᱟ, ᱩᱱᱠᱩ ᱱᱤᱨᱫᱳᱥ ᱛᱮ ᱠᱷᱩᱞᱟᱥ ᱠᱚᱯᱮ, ᱞᱚᱜᱚᱱ ᱟᱲᱟᱜ ᱠᱚᱯᱮ, ᱟᱨ ᱵᱟᱝᱠᱷᱟᱱ ᱫᱚ ᱱᱚᱣᱟ ᱵᱟᱵᱚᱱ ᱜᱷᱟᱹᱴᱤ ᱨᱮᱱᱟᱜ ᱛᱮᱦᱮᱧ ᱨᱟᱭᱨᱚᱝᱯᱩᱨ ᱨᱮ ᱡᱟᱦᱟᱸ ᱵᱟᱵᱚᱱ ᱜᱷᱟᱹᱴᱤ ᱵᱚᱱᱫ ᱰᱟᱠᱨᱟ ᱟᱠᱟᱱᱟ, ᱚᱱᱟ ᱛᱤᱱᱟᱹᱜ ᱢᱟᱨᱟᱝ ᱡᱩᱞᱩᱜᱼᱟ, ᱛᱤᱱᱟᱹᱜ ᱢᱟᱨᱟᱝ ᱨᱩᱯ ᱮ ᱤᱫᱤᱭᱟ, ᱚᱱᱟ ᱫᱚ ᱥᱚᱢᱚᱭᱮ ᱞᱟᱹᱭᱟ᱾ ᱤᱧ ᱱᱮᱦᱚᱨ ᱵᱚᱱᱟᱹᱧ,